ᱡᱚᱦᱟᱨ ᱜᱮ ᱥᱟᱱᱟᱢ ᱠᱚ, ᱟᱨ ᱢᱤᱫ ᱱᱟᱣᱟ ᱵᱞᱚᱜ ᱱᱟᱣᱟ ᱫᱤᱱ ᱨᱮ ᱡᱷᱚᱛᱚ ᱦᱚᱲ ᱞᱮ ᱥᱟᱹᱜᱩᱱ ᱫᱟᱨᱟᱢᱮᱫ ᱯᱮᱭᱟ᱾ ᱞᱟᱹᱭ ᱵᱤᱱ ᱢᱟ ᱟᱹᱵᱤᱱ ᱦᱚᱸ, ᱡᱚᱦᱟᱨ ᱜᱮ ᱥᱟᱱᱟᱢ ᱠᱚ ᱞᱟᱹᱭ ᱵᱤᱱ᱾ ᱡᱚᱦᱟᱨ ᱜᱮ ᱥᱟᱱᱟᱢ ᱠᱚ᱾ ᱪᱮᱫᱠᱟ ᱢᱮᱱᱟᱜ ᱯᱮᱭᱟ? ᱪᱮᱫᱠᱟ ᱢᱮᱱᱟᱜ ᱯᱮᱭᱟ? ᱟᱞᱮ ᱫᱚ ᱪᱮᱫᱠᱟ ᱢᱮᱱᱟᱜ ᱯᱮᱭᱟ? ᱦᱮᱸ, ᱟᱞᱮ ᱢᱟ, ᱟᱞᱮ ᱫᱚ ᱱᱟᱯᱟᱭ ᱜᱮ ᱢᱮᱱᱟᱜ ᱞᱮᱭᱟ᱾ ᱟᱞᱮ ᱫᱚ ᱱᱟᱯᱟᱭ ᱜᱮ ᱢᱮᱱᱟᱜ ᱞᱮᱭᱟ᱾ ᱟᱯᱮ ᱦᱚᱸ ᱱᱟᱯᱟᱭ ᱜᱮ ᱛᱟᱦᱮᱱ ᱯᱮ᱾ ᱟᱯᱮ ᱦᱚᱸ ᱱᱟᱯᱟᱭ ᱜᱮ ᱛᱟᱦᱮᱱ ᱯᱮ᱾ ᱦᱮᱸ, ᱨᱟᱵᱟᱝ ᱫᱚᱢᱮ ᱡᱳᱨ ᱠᱟᱫᱟᱭ ᱛᱮᱦᱮᱧ ᱫᱚ᱾ ᱨᱟᱵᱟᱝ ᱫᱚᱢᱮ ᱡᱳᱨ ᱠᱟᱫᱟ᱾ ᱦᱮᱸ᱾ ᱫᱚᱢᱮ ᱨᱟᱵᱟᱝ ᱡᱳᱨ ᱠᱟᱫᱟᱭ᱾ ᱦᱮᱸ, ᱴᱷᱩᱨᱩ ᱴᱷᱩᱨᱩᱜ ᱠᱟᱱᱟᱞᱮ᱾ ᱴᱷᱩᱨᱩ ᱴᱷᱩᱨᱩᱜ ᱠᱟᱱᱟᱞᱮ᱾ ᱟᱨ ᱦᱟᱱᱛᱮ ᱨᱮ ᱪᱩᱨᱠᱟᱹ ᱦᱟᱲᱟᱢ ᱫᱚ ᱢᱮᱱᱟᱭ ᱛᱟᱞᱮᱭᱟ, ᱵᱟᱭ ᱦᱮᱡ ᱟᱠᱟᱱᱟ᱾ ᱪᱩᱨᱠᱟᱹ ᱦᱟᱲᱟᱢ᱾ ᱜᱟᱢᱪᱷᱟ ᱨᱤᱧ ᱵᱷᱤᱡᱟᱹ ᱠᱟᱜ ᱛᱟᱭᱟ᱾ ᱟᱪᱪᱷᱟ, ᱛᱮᱦᱮᱧᱟᱜ ᱫᱤᱱ ᱫᱚ ᱦᱟᱸᱜ, ᱛᱮᱦᱮᱧ ᱫᱚ ᱦᱟᱸᱜ ᱚᱱᱟ ᱫᱷᱟᱨᱮ ᱫᱚ ᱯᱤᱴᱷᱟᱹ ᱥᱤᱯᱤᱭᱮᱫ ᱛᱟᱵᱚᱱᱟᱭ᱾ ᱟᱨ ᱚᱱᱟᱜᱮ ᱥᱮᱸᱜᱮᱞ ᱫᱷᱚᱨᱟᱣᱮ ᱞᱟᱹᱭᱫᱟᱭ ᱚᱱᱛᱮ ᱨᱮ᱾ ᱟᱨ ᱫᱟᱠᱟ ᱫᱚ ᱛᱤᱠᱤᱱ ᱠᱟᱛᱮ ᱫᱮᱨᱤ ᱠᱟᱛᱮ ᱞᱮ ᱤᱥᱤᱱᱟ᱾ ᱚᱠᱟ ᱥᱮᱫ ᱦᱚᱸ ᱛᱮᱦᱮᱧ ᱦᱚᱸ ᱠᱟᱹᱢᱤ ᱠᱚᱫᱚ ᱜᱟᱯᱟ ᱥᱮᱫ ᱠᱷᱚᱱᱟᱜ ᱠᱟᱹᱢᱤ ᱠᱚ ᱞᱟᱹᱭ ᱠᱟᱫᱟ, ᱜᱟᱯᱟ ᱥᱮᱫ ᱠᱷᱚᱱᱟᱜ ᱠᱟᱹᱢᱤ ᱪᱟᱣ ᱦᱩᱭᱩᱜᱼᱟ᱾ ᱛᱮᱦᱮᱧ ᱫᱚ ᱦᱟᱞᱠᱟ ᱧᱚᱜ ᱯᱤᱴᱷᱟᱹᱭ ᱛᱮ ᱵᱮᱲᱟ ᱠᱟᱛᱮ ᱫᱟᱠᱟ ᱞᱮ ᱤᱥᱤᱱ ᱞᱟᱹᱜᱤᱫ ᱞᱮ ᱞᱟᱹᱭ ᱠᱟᱫᱟ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱦᱚᱞᱚᱝ ᱮ ᱥᱤᱯᱤᱭᱮᱫ ᱛᱟᱵᱚᱱᱟ, ᱦᱚᱸᱜᱼᱚᱭ ᱯᱤᱴᱷᱟᱹᱭ ᱫᱟᱞᱮ᱾ ᱦᱚᱸᱜᱼᱚᱭ ᱱᱚᱰᱮ ᱫᱚ ᱦᱚᱞᱚᱝ ᱮ ᱥᱤᱯᱤᱭᱮᱫᱟᱭ᱾ ᱟᱨ ᱵᱟᱵᱟ ᱪᱩᱨᱠᱟᱹ ᱫᱚ ᱦᱟᱱᱛᱮ ᱨᱮ ᱢᱮᱱᱟᱭ ᱛᱟᱵᱚᱱᱟ᱾ ᱪᱩᱨᱠᱟᱹ ᱫᱚ ᱦᱟᱱᱛᱮ ᱨᱮ ᱢᱮᱱᱟᱭ ᱛᱟᱞᱮᱭᱟ᱾ ᱪᱤᱠᱟᱹ, ᱪᱮᱫ ᱥᱟᱠᱟᱢ ᱯᱤᱴᱷᱟᱹᱭᱟᱢ ᱥᱮᱢ ᱪᱤᱠᱟᱹᱭᱟ? ᱰᱚᱸᱵᱚᱠᱟᱭ᱾ ᱰᱚᱸᱵᱚᱠ ᱵᱟᱝ ᱥᱟᱠᱟᱢ ᱵᱟᱹᱱᱩᱜᱼᱟ᱾ ᱥᱟᱠᱟᱢ ᱵᱟᱹᱱᱩᱜ ᱫᱚ, ᱥᱟᱠᱟᱢ ᱠᱚ ᱧᱩᱨ ᱪᱟᱵᱟ ᱟᱠᱟᱱᱟ᱾ ᱦᱮᱸ? ᱟᱯᱮ ᱫᱚ ᱰᱤᱢ ᱯᱮ ᱩᱛᱩ ᱠᱟᱫᱟ? ᱟᱪᱪᱷᱟ᱾ ᱥᱟᱠᱟᱢ ᱵᱟᱝ ᱧᱟᱢᱚᱜ ᱫᱚ᱾ ᱰᱩᱸᱵᱩᱜ ᱟᱹᱰᱤ ᱡᱳᱨ ᱥᱤᱵᱤᱞᱟ, ᱰᱩᱸᱵᱩᱜ ᱫᱚᱢᱮ ᱥᱤᱵᱤᱞᱟ, ᱜᱩᱲ ᱟᱛᱮᱫ ᱵᱚᱱ ᱡᱚᱢᱟ ᱦᱟᱸᱜ ᱠᱷᱟᱡ᱾ ᱩᱞᱴᱟᱹᱣᱤᱧ ᱠᱟᱱ ᱫᱚ, ᱦᱮᱸ? ᱥᱟᱠᱟᱢ ᱧᱟᱢ ᱟᱹᱜᱩᱭ ᱢᱮ ᱫᱮ ᱛᱟᱦᱚᱞᱮ, ᱩᱱᱤ ᱥᱟᱠᱟᱢ ᱰᱩᱸᱵᱩᱜ ᱵᱟᱭ ᱧᱮᱞ ᱠᱟᱣᱱᱟᱭ, ᱵᱟᱝᱠᱷᱟᱱ ᱫᱚ ᱢᱚᱡᱽ ᱜᱚᱫ ᱠᱮᱭᱟᱭ᱾ ᱥᱟᱠᱟᱢ ᱧᱟᱢ ᱟᱠᱟᱫᱟᱭ? ᱢᱮᱱᱟᱜᱼᱟ? ᱵᱟᱵᱟ ᱢᱟ ᱜᱤᱫᱽᱨᱟᱹ ᱟᱵᱟᱨᱮᱢ ᱮᱲᱮᱭᱟ, ᱦᱟᱹᱱᱤ ᱦᱟᱸᱰᱮ ᱥᱟᱠᱟᱢ ᱟᱹᱜᱩᱭᱮᱫᱟᱭ, ᱫᱮ ᱟᱹᱜᱩᱭ ᱢᱮ᱾ ᱟᱨ ᱱᱩᱭ ᱱᱚᱰᱮ ᱥᱤᱯᱤ ᱠᱩᱲᱟᱹᱣ ᱠᱟᱫᱟᱭ, ᱱᱚᱜᱼᱚᱭ ᱢᱟᱥᱮ ᱤᱧ ᱩᱫᱩᱜ ᱟᱠᱚ ᱜᱮ᱾ ᱱᱚᱜᱼᱚ ᱱᱚᱝᱠᱟᱭ ᱥᱤᱯᱤ ᱠᱩᱲᱟᱹᱣ ᱠᱟᱫᱟ ᱱᱚᱜᱼᱚᱭ᱾ ᱟᱨ ᱱᱩᱭ ᱦᱚᱸ ᱥᱟᱠᱟᱢᱮ ᱧᱟᱢ ᱟᱹᱜᱩ ᱠᱟᱫᱟ, ᱱᱚᱜᱼᱚᱭ ᱵᱮᱜᱽ ᱨᱮ ᱛᱟᱦᱮᱸ ᱠᱟᱱᱟ, ᱵᱮᱜᱽ ᱥᱚᱢᱮᱛ ᱮ ᱛᱩᱞ ᱟᱹᱜᱩ ᱠᱟᱫᱟᱭ᱾ ᱟᱪᱪᱷᱟ, ᱱᱚᱣᱟ ᱨᱮ ᱯᱮᱭᱟ ᱯᱤᱴᱷᱟᱹ ᱟᱠᱚ ᱢᱮᱥᱮ ᱩᱱᱠᱩ ᱯᱟᱹᱞᱩᱣᱟᱹᱱ᱾ ᱟᱪᱪᱷᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱳᱯᱳ ᱯᱷᱟᱨᱪᱟ ᱯᱷᱟᱨᱪᱤ ᱦᱩᱭᱱᱟ ᱦᱚᱸᱜᱼᱚᱭ, ᱟᱨ ᱱᱩᱠᱤᱱ ᱵᱟᱹᱠᱤᱱ ᱵᱟᱹᱜᱤᱭᱟᱹᱧ ᱠᱟᱱᱟ, ᱱᱚᱰᱮ ᱠᱤᱱ ᱦᱚᱵᱚᱨ ᱟᱠᱟᱱᱟ ᱠᱤᱱ, ᱞᱟᱹᱰᱩᱭ ᱩᱫᱩᱜ ᱮᱫ ᱛᱟᱭᱟᱭ ᱟᱨ ᱟᱨ ᱛᱮᱦᱮᱧ ᱫᱚ ᱟᱞᱮ ᱱᱚᱛᱮᱱᱟᱜ ᱦᱟᱴ ᱛᱟᱦᱮᱸ ᱠᱟᱱᱟ, ᱦᱟᱴ ᱥᱮᱫ ᱠᱷᱚᱱᱟᱜ ᱦᱚᱸᱜᱼᱚᱭ ᱠᱟᱹᱴᱤᱡ ᱥᱩᱠᱨᱤ ᱡᱤᱞ ᱠᱤᱨᱤᱧ ᱟᱹᱜᱩ ᱦᱩᱭ ᱠᱟᱱᱟ᱾ ᱫᱚᱢᱮ ᱫᱟᱢᱟ, ᱠᱚᱢ ᱧᱚᱜ ᱜᱤᱧ ᱠᱤᱨᱤᱧ ᱟᱹᱜᱩ ᱠᱟᱫᱟ᱾ ᱟᱨ ᱛᱮᱦᱮᱧ ᱫᱚ ᱚᱱᱟ ᱥᱩᱠᱨᱤ ᱡᱤᱞ ᱜᱮ ᱩᱛᱩ ᱟᱛᱮ ᱫᱟᱠᱟ ᱡᱚᱢ ᱦᱩᱭᱩᱜᱼᱟ᱾ ᱩᱛᱩ ᱠᱟᱛᱮ ᱫᱟᱠᱟ ᱡᱚᱢ ᱦᱩᱭᱩᱜᱼᱟ᱾ ᱚᱱᱟ ᱫᱷᱟᱨᱮ ᱟᱫᱟ ᱨᱚᱥᱩᱱ ᱠᱚᱭ ᱪᱷᱤᱞᱟᱹᱣ ᱫᱟᱭ, ᱯᱮᱸᱭᱟᱡᱽ ᱠᱚᱭ ᱜᱮᱫ ᱫᱟᱭ, ᱟᱨ ᱱᱩᱭ ᱞᱟᱹᱰᱩ ᱢᱮᱱᱟᱜ ᱛᱟᱭᱟᱭ, ᱩᱫᱩᱜ ᱮᱫᱟᱭ᱾ ᱟᱨ ᱵᱟᱵᱟ ᱪᱩᱨᱠᱟᱹ ᱦᱚᱸ ᱮᱱᱟᱝᱟᱜ ᱤᱭᱟᱹ ᱨᱮᱫᱚ, ᱵᱞᱚᱜ ᱨᱮᱫᱚ ᱵᱟᱵᱚᱱ ᱧᱟᱢᱮ ᱠᱟᱱ ᱛᱟᱦᱮᱸᱫ ᱯᱳᱭᱞᱳ ᱥᱴᱟᱨᱴᱤᱝ ᱨᱮ, ᱱᱤᱛᱚᱜ ᱫᱚᱭ ᱦᱮᱡ ᱟᱠᱟᱱᱟᱭ᱾ ᱱᱚᱜᱼᱚᱭ ᱦᱟᱭ ᱢᱮ, ᱦᱟᱭ ᱢᱮ᱾ ᱦᱟᱭ᱾ ᱦᱟᱸ ᱫᱚ ᱵᱟᱝ ᱦᱩᱭᱩᱜᱼᱟ, ᱵᱟᱭ ᱵᱟᱭ ᱢᱮ᱾ ᱵᱟᱭ᱾ ᱵᱟᱭ ᱵᱟᱭ ᱠᱟᱫᱟᱭ, ᱟᱢ ᱦᱚᱸ ᱵᱟᱭ ᱵᱟᱭ ᱠᱟᱫᱟᱭ, ᱞᱟᱹᱭ ᱢᱮ᱾ ᱦᱮᱞᱳ, ᱪᱮᱫᱠᱟ ᱢᱮᱱᱟᱜ ᱯᱮᱭᱟ? ᱦᱮᱞᱳ, ᱪᱮᱫᱠᱟ ᱢᱮᱱᱟᱜ ᱯᱮᱭᱟ? ᱟᱞᱮ ᱫᱚ ᱱᱟᱯᱟᱭ ᱢᱮᱱᱟᱜ ᱞᱮᱭᱟ᱾ ᱟᱞᱮ ᱫᱚ ᱱᱟᱯᱟᱭ᱾ ᱱᱟᱯᱟᱭ, ᱱᱟᱯᱟᱭ ᱫᱚ ᱪᱮᱫ? ᱞᱟᱹᱭ ᱢᱮ, ᱱᱟᱯᱟᱭ ᱢᱮᱱᱟᱜ ᱜᱮ᱾ ᱱᱚᱜᱼᱚᱭ ᱥᱩᱠᱨᱤ ᱡᱤᱞ ᱦᱚᱸᱜᱼᱚᱭ ᱛᱷᱟᱹᱨᱤ ᱨᱮᱞᱮ ᱫᱚᱦᱚ ᱠᱟᱫᱟ, 500 ᱞᱮ ᱦᱟᱛᱟᱣ ᱟᱹᱜᱩ ᱠᱟᱫᱟ᱾ ᱟᱨ ᱱᱩᱠᱤᱱ ᱫᱚ ᱱᱚᱣᱟ ᱫᱷᱟᱨᱮ ᱠᱤᱱ ᱠᱷᱮᱞ ᱠᱟᱱᱟ ᱠᱤᱱ ᱦᱟᱸᱜ᱾ ᱟᱨ ᱩᱱᱤ ᱫᱚ ᱟᱫᱟ ᱨᱚᱥᱩᱱ ᱠᱚ ᱯᱮᱸᱭᱟᱡᱽ ᱠᱚ ᱚᱱᱟ ᱫᱷᱟᱨᱮ ᱜᱮᱫ ᱮᱫ ᱛᱟᱵᱚᱱᱟ᱾ ᱱᱚᱰᱮ ᱠᱟᱹᱴᱤᱡ ᱥᱤᱛᱩᱝ ᱞᱟᱜᱟᱜ ᱠᱟᱱᱟ, ᱟᱯᱪᱷᱟ ᱟᱯᱪᱷᱟ ᱧᱮᱞᱚᱜ ᱠᱟᱱᱟ᱾ ᱦᱮᱸ, ᱚᱱᱟ ᱫᱷᱟᱨᱮ ᱥᱩᱠᱨᱤ ᱡᱤᱞ, ᱫᱟᱠᱟ ᱴᱩᱠᱩᱡ ᱦᱚᱸ ᱚᱱᱟ ᱫᱷᱟᱨᱮ ᱞᱮ ᱩᱰᱩᱠ ᱠᱟᱫᱟ, ᱵᱷᱤᱛᱤᱨ ᱵᱟᱦᱮᱨ ᱠᱟᱹᱴᱤᱡ ᱞᱮ ᱥᱟᱯᱷᱟᱭᱮᱫ ᱠᱷᱟᱹᱛᱤᱨ᱾ ᱛᱚ ᱥᱩᱠᱨᱤ ᱡᱤᱞ ᱵᱚᱱ ᱜᱮᱫ ᱞᱮᱜᱮ᱾ ᱦᱚᱸᱜᱼᱚᱭ ᱥᱩᱠᱨᱤ ᱡᱤᱞ ᱜᱮᱫ ᱦᱩᱭᱩᱜ ᱠᱟᱱᱟ᱾ ᱱᱚᱣᱟ ᱨᱮᱜᱮ ᱫᱚᱦᱚᱭ᱾ ᱨᱟᱹᱥᱠᱟᱹ ᱛᱮ ᱵᱤᱴᱤ ᱫᱚᱭ ᱥᱮᱨᱮᱧᱮᱫ ᱛᱟᱵᱚᱱᱟ, ᱰᱟᱸᱰᱟ ᱦᱟᱹᱥᱩ ᱨᱟᱱ᱾ ᱪᱮᱫᱠᱟᱢ ᱥᱮᱨᱮᱧ ᱮᱫᱟ? ᱢᱟᱥᱮ ᱥᱮᱨᱮᱧ ᱢᱮ᱾ ᱰᱟᱸᱰᱟ ᱦᱟᱹᱥᱩ ᱨᱟᱱ ᱮᱢᱟᱹᱧ ᱢᱮ ᱥᱮ᱾ ᱟᱨ ᱦᱟᱹᱱᱤ ᱚᱱᱟ ᱫᱷᱟᱨᱮ, ᱱᱚᱣᱟ ᱫᱷᱟᱨᱮ ᱥᱮᱨᱮᱧ ᱵᱤᱱ ᱢᱟᱥᱮ ᱡᱳᱨ ᱛᱮ, ᱪᱮᱫᱠᱟ ᱵᱤᱱ ᱥᱮᱨᱮᱧ ᱫᱟᱲᱮᱭᱟᱜᱼᱟ? ᱢᱟ ᱢᱮᱱᱟ᱾ ᱥᱩᱠᱨᱤ ᱡᱤᱞ ᱫᱩᱧ ᱜᱮᱫ ᱠᱩᱲᱟᱹᱣ ᱠᱮᱫ ᱛᱟᱵᱚᱱᱟ, ᱦᱚᱸᱜᱼᱚᱭ ᱜᱮᱫ ᱠᱩᱲᱟᱹᱣ ᱠᱟᱹᱫᱟᱹᱧ᱾ ᱟᱨ ᱱᱚᱰᱮ ᱠᱚᱨᱟᱭᱮ ᱮᱢ ᱞᱟᱹᱜᱤᱫ ᱪᱩᱞᱦᱟᱹ ᱪᱮᱛᱟᱱ ᱨᱮ᱾ ᱦᱮᱸ? ᱫᱮ ᱞᱟᱹᱰᱩ᱾ ᱫᱮ, ᱢᱤᱫᱴᱟᱝ ᱮᱢᱟᱹᱧ ᱢᱮ᱾ ᱥᱩᱱᱩᱢ ᱫᱩᱞᱟᱜ ᱢᱮ᱾ ᱥᱮᱸᱜᱮᱞ ᱤᱧ ᱡᱩᱞᱟᱜ ᱜᱮ ᱦᱟᱯᱮ, ᱵᱷᱟᱜᱮ ᱧᱚᱜ ᱵᱟᱝ ᱡᱩᱞᱩᱜ ᱠᱟᱱᱟ ᱦᱟᱸᱜ, ᱟᱹᱰᱤ ᱵᱷᱤᱛᱤᱨ ᱨᱮ ᱡᱩᱞᱩᱜ ᱠᱟᱱᱟ᱾ ᱟᱯᱪᱷᱟ ᱛᱮᱦᱮᱧ ᱧᱮᱞᱚᱜ ᱠᱟᱱᱟ ᱥᱮ? ᱥᱩᱱᱩᱢᱮ ᱫᱩᱞ ᱠᱟᱜ ᱛᱟᱵᱚᱱᱟ ᱱᱚᱜᱼᱚᱭ᱾ ᱥᱩᱱᱩᱢᱮ ᱫᱩᱞ ᱠᱟᱣᱫᱟᱭ, ᱛᱟᱨᱯᱚᱨ ᱞᱚᱞᱚ ᱪᱩᱱᱤᱡ ᱠᱟᱹᱴᱤᱡ᱾ ᱟᱨ ᱱᱚᱣᱟ ᱫᱷᱟᱨᱮ ᱥᱩᱠᱨᱤ ᱡᱤᱞ ᱜᱮᱫ ᱦᱩᱭ ᱟᱠᱟᱱᱟ, ᱟᱨ ᱱᱚᱜᱼᱚᱭ ᱱᱚᱰᱮ ᱟᱫᱟ, ᱨᱚᱥᱩᱱ, ᱯᱮᱸᱭᱟᱡᱽ ᱠᱚ ᱪᱷᱩᱞᱟᱹᱣ ᱠᱟᱛᱮᱫ ᱠᱚᱴᱮᱡ ᱛᱷᱟᱛᱞᱟ ᱦᱩᱭ ᱟᱠᱟᱱᱟ᱾ ᱚᱱᱟ ᱫᱷᱟᱨᱮ ᱵᱤᱞᱟᱹᱛᱤ ᱢᱮᱱᱟᱜᱼᱟ, ᱯᱮᱸᱭᱟᱡᱽ ᱢᱮᱱᱟᱜᱼᱟ, ᱟᱨ ᱛᱮᱡᱽᱯᱟᱛ ᱥᱟᱠᱟᱢ ᱢᱮᱱᱟᱜᱼᱟ᱾ ᱚᱱᱟ ᱫᱷᱟᱨᱮ ᱟᱨ ᱠᱟᱹᱴᱤᱡ ᱯᱮᱸᱭᱟᱡᱽ ᱮ ᱜᱮᱫ, ᱱᱤᱛᱚᱜ ᱫᱚ ᱯᱮᱸᱭᱟᱡᱽ ᱮ ᱠᱷᱟᱸᱡᱚ ᱟᱠᱟᱫᱟᱭ᱾ ᱚᱱᱟᱛᱮ ᱧᱮᱞ ᱟᱹᱰᱤ ᱴᱮᱥᱴ ᱩᱛᱩᱭ ᱛᱟᱵᱚᱱᱟᱭ᱾ ᱦᱮᱸ, ᱟᱫᱟ ᱨᱚᱥᱩᱱ ᱫᱚ ᱵᱟᱝ, ᱯᱮᱸᱭᱟᱡᱽ ᱟᱨ ᱚᱱᱟ ᱠᱟᱹᱴᱤᱡ ᱥᱩᱱᱩᱢ ᱨᱮ ᱵᱷᱟᱡᱟᱜ ᱠᱟᱱᱟ᱾ ᱟᱨ ᱩᱱᱤ ᱫᱚ ᱚᱱᱟ ᱫᱷᱟᱨᱮ ᱫᱚᱢᱮ ᱟᱭᱟᱜ ᱠᱩᱥᱤᱛᱮ ᱠᱷᱮᱞ ᱡᱚᱝᱚᱜ ᱠᱟᱱᱟᱭ ᱪᱮᱫ ᱪᱚ᱾ ᱟᱨ ᱜᱷᱟᱱᱴᱟ ᱪᱟᱞᱟᱜ ᱠᱟᱱᱟ᱾ ᱜᱷᱟᱱᱴᱟ ᱛᱟᱵᱚᱱ ᱠᱟᱱᱟ, ᱯᱮᱸᱭᱟᱡᱽ ᱠᱚᱦᱚᱸ ᱵᱷᱟᱜᱮ ᱡᱩᱛ ᱵᱷᱟᱡᱟᱜ ᱠᱟᱱᱟ ᱵᱮᱥ ᱪᱮᱦᱨᱟ᱾ ᱟᱨ ᱱᱚᱣᱟ ᱫᱷᱟᱨᱮ ᱡᱤᱞ ᱠᱚ ᱢᱮᱱᱟᱜᱼᱟ, ᱟᱨ ᱩᱱᱤ ᱫᱚ ᱚᱱᱟ ᱫᱷᱟᱨᱮ ᱠᱷᱮᱞ ᱠᱟᱱ ᱛᱟᱵᱚᱱᱟ ᱦᱚᱸᱜᱼᱚᱭ᱾ ᱦᱮᱸ, ᱱᱤᱛᱚᱜ ᱫᱚ ᱟᱫᱟ ᱨᱚᱥᱩᱱᱮ ᱠᱷᱟᱸᱡᱚᱭᱮᱫᱟᱭ ᱱᱚᱜᱼᱚᱭ᱾ ᱟᱨ ᱥᱮᱸᱜᱮᱞ ᱤᱬᱤᱡᱚᱜ ᱠᱟᱱᱟ, ᱠᱟᱹᱴᱤᱡ ᱩᱥᱠᱩᱨᱟᱜ ᱦᱩᱭ ᱞᱮᱱ ᱜᱮ᱾ ᱵᱮᱥ ᱪᱮᱦᱨᱟ ᱢᱟᱠᱷᱟᱜ ᱠᱟᱱᱟ ᱯᱮᱸᱭᱟᱡᱽ ᱦᱚᱸ, ᱟᱫᱟ ᱨᱚᱥᱩᱱ ᱯᱮᱸᱭᱟᱡᱽ ᱠᱚ ᱵᱮᱥ ᱪᱮᱦᱨᱟ ᱢᱟᱠᱷᱟᱜ ᱠᱟᱱᱟ᱾ ᱦᱮᱸ, ᱱᱤᱛᱚᱜ ᱫᱚ ᱡᱤᱞᱮ ᱠᱷᱟᱸᱡᱚᱭᱮᱫ ᱛᱟᱵᱚᱱᱟᱭ ᱦᱚᱸᱜᱼᱚᱭ᱾ ᱡᱤᱞ᱾ ᱜᱷᱟᱱᱴᱟ ᱢᱤᱠᱥᱪᱟᱨᱚᱜ ᱠᱟᱱᱟ᱾ ᱦᱮᱸ? ᱚᱱᱟᱨᱮ ᱞᱟᱹᱰᱩᱢ ᱥᱟᱢᱵᱟᱣ ᱟᱠᱟᱫ ᱛᱟᱢᱟ? ᱚᱸᱰᱮ ᱜᱮ ᱫᱚᱦᱚᱭ ᱢᱮ᱾ ᱡᱤᱞ᱾ ᱡᱤᱞ ᱟᱨ ᱯᱮᱸᱭᱟᱡᱽ ᱠᱚ ᱡᱟᱦᱟᱸ ᱤᱭᱟᱹ ᱞᱮᱱᱟ, ᱚᱱᱟ ᱫᱚ ᱵᱮᱥ ᱪᱮᱦᱨᱟ ᱜᱷᱟᱱᱴᱟ ᱢᱤᱫ ᱮᱫ ᱛᱟᱵᱚᱱᱟᱭ ᱱᱚᱜᱼᱚᱭ᱾ ᱵᱷᱟᱜᱮ ᱧᱚᱜ ᱜᱷᱟᱱᱴᱟ ᱤᱭᱟᱹ᱾ ᱱᱚᱝᱠᱟ ᱢᱤᱠᱥᱚᱜ ᱠᱟᱱᱟ ᱢᱤᱫ ᱫᱷᱟᱣ ᱛᱮ ᱵᱮᱥ ᱪᱮᱦᱨᱟ᱾ ᱟᱨ ᱨᱟᱱᱤ ᱫᱚ ᱱᱚᱜᱼᱚᱭ ᱱᱚᱰᱮ ᱛᱟᱵᱚᱱ, ᱟᱨ ᱵᱤᱴᱤ ᱫᱚ ᱦᱟᱱᱟ ᱫᱷᱟᱨᱮᱭ ᱠᱷᱮᱞ ᱠᱟᱱᱟᱭ᱾ ᱢᱚᱱᱟ, ᱱᱚᱛᱮ ᱠᱚᱭᱚᱜ ᱢᱮ᱾ ᱟᱨ ᱱᱤ ᱵᱟᱭ ᱵᱟᱭ ᱢᱮ ᱢᱟᱥᱮ᱾ ᱵᱟᱭ ᱵᱟᱭ ᱠᱟᱫᱟᱭ᱾ ᱦᱮᱸ, ᱱᱤᱛᱚᱜ ᱫᱚ ᱵᱤᱞᱟᱹᱛᱤ ᱠᱷᱟᱸᱡᱚ ᱠᱟᱫᱟ᱾ ᱵᱤᱞᱟᱹᱛᱤ ᱠᱷᱟᱸᱡᱚ ᱦᱩᱭ ᱟᱠᱟᱱᱟ᱾ ᱟᱹᱰᱤ ᱥᱚᱸᱫᱷᱟᱲ ᱜᱮ ᱧᱮᱞᱚᱜ ᱠᱟᱱᱟ, ᱟᱹᱰᱤ ᱥᱤᱵᱤᱞ ᱧᱚᱜ ᱜᱮ ᱵᱩᱡᱷᱟᱹᱜ ᱠᱟᱱ ᱞᱮᱠᱟ ᱵᱩᱡᱷᱟᱹᱜ ᱠᱟᱱᱟ᱾ ᱟᱨ ᱚᱠᱚᱭ ᱠᱚ ᱥᱩᱠᱨᱤ ᱡᱤᱞ ᱠᱚᱯᱮ ᱡᱚᱢ ᱵᱟᱲᱟᱭ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱫᱚ ᱥᱩᱠᱨᱤ ᱡᱤᱞ ᱵᱮᱜᱚᱨ ᱮᱴᱟᱜ ᱡᱤᱞ ᱫᱚ ᱠᱷᱩᱵ ᱠᱚᱢ ᱜᱮᱞᱮ ᱡᱚᱢᱟ᱾ ᱥᱩᱠᱨᱤ ᱡᱤᱞ ᱫᱚ ᱟᱹᱰᱤ ᱛᱮᱫ ᱜᱮᱞᱮ, ᱟᱞᱮ ᱫᱚ ᱟᱹᱰᱤ ᱛᱮᱫ ᱜᱮᱞᱮ ᱡᱚᱢ ᱜᱮᱭᱟ᱾ ᱟᱨ ᱱᱚᱣᱟ ᱫᱷᱟᱨᱮ ᱥᱮᱨᱮ ᱥᱮᱨᱮ ᱤᱥᱤᱱᱚᱜ ᱠᱟᱱ ᱛᱟᱵᱚᱱᱟ᱾ ᱵᱩᱞᱩᱝ ᱮ ᱠᱷᱟᱸᱡᱚ ᱟᱛᱟᱵᱚᱱ ᱠᱟᱱᱟ ᱱᱚᱜᱼᱚᱭ᱾ ᱵᱟᱝ ᱴᱚᱠᱱᱟ ᱠᱚᱜ ᱠᱟᱱᱟ᱾ ᱟᱪᱪᱷᱟ, ᱴᱚᱯᱮ ᱞᱟᱜᱼᱟ ᱯᱮ᱾ ᱩᱛᱩ ᱤᱥᱤᱱ ᱛᱩᱱᱤᱡ ᱡᱮ ᱫᱟᱠᱟ ᱵᱚᱱ ᱡᱚᱢᱟ᱾ ᱚᱱᱟ ᱨᱮ ᱞᱟᱹᱰᱩᱭ ᱫᱚᱦᱚ ᱠᱟᱜ ᱛᱟᱭᱟ᱾ ᱱᱚᱜᱼᱚ ᱱᱚᱝᱠᱟ ᱵᱤᱞᱟᱹᱛᱤ ᱠᱚ ᱟᱨ ᱟᱫᱟ ᱨᱚᱥᱩᱱ ᱠᱚ ᱯᱮᱸᱭᱟᱡᱽ ᱠᱚ ᱟᱛᱮᱫ ᱠᱚᱥᱟᱜ ᱠᱟᱱᱟ ᱱᱚᱜᱼᱚᱭ ᱵᱮᱥ ᱪᱮᱦᱨᱟ᱾ ᱦᱮᱸ, ᱱᱤᱛᱚᱜ ᱫᱚ ᱥᱟᱥᱟᱝ ᱢᱟᱹᱨᱤᱪ᱾ ᱦᱮᱸ, ᱵᱟᱜᱟᱱ ᱥᱮᱫ ᱮ ᱫᱟᱹᱲ ᱫᱟ, ᱪᱮᱞᱮ ᱢᱮᱨᱚᱢ? ᱚ, ᱵᱟᱭ ᱤᱫᱤᱭᱟᱵᱚᱱ᱾ ᱱᱤᱛᱚᱜ ᱫᱚ ᱢᱟᱹᱨᱤᱪ ᱮ ᱢᱮᱥᱟ ᱛᱟᱵᱚᱱ ᱠᱟᱱᱟ᱾ ᱫᱟᱠᱟ ᱡᱚᱢ ᱠᱟᱛᱮ ᱤᱧ ᱤᱫᱤ ᱠᱚᱣᱟ ᱦᱟᱸᱜ᱾ ᱠᱷᱮᱞ ᱵᱤᱱ, ᱦᱮᱸ᱾ ᱞᱟᱹᱰᱩ ᱢᱮᱱᱟᱜ ᱛᱟᱭᱟ ᱚᱱᱟᱨᱮ᱾ ᱢᱟᱹᱨᱤᱪ ᱮ ᱢᱮᱥᱟᱣᱟᱫᱟ ᱱᱤᱛᱚᱜ ᱫᱚ᱾ ᱥᱟᱥᱟᱝ, ᱢᱟᱹᱨᱤᱪ ᱵᱟᱱᱟᱨ ᱜᱮ ᱢᱮᱥᱟ ᱠᱟᱣᱫᱟᱭ᱾ ᱢᱟᱹᱨᱤᱪ ᱢᱮᱥᱟ ᱠᱟᱛᱮ ᱱᱚᱜᱼᱚ ᱱᱚᱝᱠᱟ ᱠᱟᱞᱟᱨ ᱦᱮᱡ ᱜᱚᱫ ᱟᱠᱟᱱ ᱛᱟᱵᱚᱱᱟ᱾ ᱟᱹᱰᱤ ᱥᱤᱵᱤᱞ ᱜᱮ ᱥᱚ ᱠᱟᱱᱟ᱾ ᱮ, ᱟᱞᱚᱵᱤᱱ ᱠᱷᱟᱹᱯᱟᱹᱨᱤᱜᱼᱟ᱾ ᱮᱭ, ᱪᱤᱠᱟᱹᱭᱮᱱᱟᱢ? ᱦᱟᱹᱱᱤ ᱚᱱᱛᱮ ᱨᱮ ᱵᱟᱵᱟ ᱪᱩᱨᱠᱟᱹ᱾ ᱢᱟ, ᱚᱸᱰᱮ ᱠᱷᱮᱞ ᱵᱤᱱ, ᱚᱸᱰᱮ, ᱦᱮᱸ? ᱫᱟᱠᱟ ᱩᱛᱩ ᱨᱮᱱᱟᱜ ᱴᱮᱥᱴ ᱫᱚ, ᱨᱚᱝ ᱫᱚ ᱟᱹᱰᱤ ᱪᱮᱦᱨᱟ ᱧᱮᱞ ᱜᱚᱫᱚᱜ ᱠᱟᱱ ᱛᱟᱵᱚᱱᱟ᱾ ᱱᱚᱜᱼᱚᱭ ᱜᱷᱟᱱᱴᱟᱣᱟᱜ ᱢᱮ᱾ ᱦᱮᱸ, ᱱᱤᱛᱚᱜ ᱫᱚ ᱜᱷᱟᱱᱴᱟᱣᱟᱜ ᱠᱟᱱᱟ᱾ ᱱᱚᱜᱼᱚ ᱱᱚᱝᱠᱟ ᱨᱚᱝ ᱠᱚᱦᱚᱸ ᱦᱮᱡ ᱟᱠᱟᱱᱟ ᱟᱨ ᱡᱩᱛ ᱧᱚᱜ ᱜᱮ ᱱᱤᱛᱚᱜ ᱧᱮᱞᱚᱜ ᱠᱟᱱᱟ᱾ ᱱᱤᱛᱚᱜ ᱫᱚ ᱠᱟᱹᱴᱤᱡ ᱮ ᱯᱚᱴᱚᱢᱟᱜ ᱞᱟᱹᱜᱤᱫ ᱮ᱾ ᱦᱮᱸ, ᱱᱤᱛᱚᱜ ᱫᱚᱭ ᱯᱚᱴᱚᱢ ᱠᱟᱜ ᱫᱟᱭ ᱦᱟᱸᱜ᱾ ᱚᱴᱟᱜ ᱠᱟᱛᱮ ᱧᱮᱞ ᱟᱠᱟᱫ ᱠᱟᱱᱟᱭ ᱪᱮᱫ ᱞᱮᱠᱟ ᱠᱟᱱᱟ᱾ ᱱᱚᱜᱼᱚᱭ ᱢᱮᱥᱟᱣᱟᱜ ᱠᱟᱱᱟᱭ᱾ ᱱᱚᱝᱠᱟ ᱠᱟᱱᱟ᱾ ᱦᱮᱸ, ᱢᱟ ᱫᱟᱜ ᱫᱩᱞᱟᱜ ᱢᱮ᱾ ᱜᱷᱟᱱᱴᱟ ᱛᱟᱵᱚᱱ ᱠᱟᱱᱟ, ᱯᱚᱴᱚᱢ ᱞᱮᱫᱟᱭ ᱮᱱᱟᱝ᱾ ᱱᱚᱜᱼᱚᱭ ᱟᱹᱰᱤ ᱥᱚᱸᱫᱷᱟᱲ ᱜᱮ ᱥᱚ ᱨᱟᱠᱟᱵ ᱠᱟᱱᱟ᱾ ᱱᱚᱜᱼᱚ ᱱᱚᱝᱠᱟ ᱠᱟᱱᱟ, ᱟᱹᱰᱤ ᱥᱚᱸᱫᱷᱟᱲ ᱜᱮ ᱥᱚ ᱨᱟᱠᱟᱵ ᱠᱟᱱ ᱛᱟᱵᱚᱱᱟ᱾ ᱟᱨ ᱱᱩᱠᱤᱱ ᱫᱚ ᱚᱱᱟ ᱫᱷᱟᱨᱮ ᱠᱤᱱ ᱠᱷᱮᱞ ᱠᱟᱱᱟ, ᱟᱨ ᱱᱩᱭ ᱫᱚ ᱱᱚᱰᱮ ᱜᱷᱟᱱᱴᱟ ᱛᱟᱵᱚᱱ ᱠᱟᱱᱟᱭ᱾ ᱤᱧ ᱫᱚ ᱱᱚᱣᱟ ᱫᱷᱟᱨᱮ ᱢᱮᱱᱟᱧ ᱛᱟᱵᱚᱱᱟ, ᱱᱚᱜᱼᱚᱭ ᱜᱷᱟᱱᱴᱟ ᱠᱟᱱᱟᱭ᱾ ᱟᱹᱰᱤ ᱥᱚᱸᱫᱷᱟᱲ ᱜᱮ ᱥᱚ ᱨᱟᱠᱟᱵ ᱠᱟᱱᱟ᱾ ᱥᱩᱠᱨᱤ ᱡᱤᱞ ᱯᱩᱨᱟᱹ ᱦᱩᱭ ᱩᱛᱟᱹᱨ ᱠᱟᱱ ᱛᱟᱵᱚᱱᱟ᱾ ᱟᱫᱚ ᱱᱤᱛᱚᱜ ᱫᱚ ᱟᱬᱜᱚ ᱱᱟᱦᱟᱜ, ᱟᱬᱜᱚᱭ ᱛᱟᱵᱚᱱ ᱞᱟᱹᱜᱤᱫ᱾ ᱦᱮᱸ, ᱱᱤᱛᱚᱜ ᱫᱚ ᱟᱬᱜᱚᱭᱟ᱾ ᱡᱚᱢ ᱞᱮ ᱞᱟᱜᱟᱣ ᱠᱟᱱᱟ᱾ ᱱᱚᱜᱼᱚᱭ ᱱᱩᱠᱩ ᱱᱚᱣᱟ ᱫᱷᱟᱨᱮ ᱠᱚ ᱡᱚᱢ ᱫᱟᱠᱚ, ᱵᱤᱴᱤ ᱛᱟᱹᱠᱤᱱ ᱚᱱᱟ ᱫᱷᱟᱨᱮ ᱠᱤᱱ ᱫᱩᱲᱩᱵ ᱟᱠᱟᱱᱟ, ᱱᱚᱣᱟ ᱫᱷᱟᱨᱮ ᱱᱩᱭᱮ ᱡᱚᱢᱮᱫ ᱛᱟᱵᱚᱱᱟ, ᱤᱧ ᱫᱚ ᱱᱚᱣᱟ ᱫᱷᱟᱨᱮᱧ ᱡᱚᱢᱮᱫ ᱛᱟᱵᱚᱱᱟ᱾ ᱦᱮᱸ᱾ ᱪᱤᱠᱟᱹ ᱥᱤᱵᱤᱞ ᱟᱠᱟᱱᱟ? ᱥᱤᱵᱤᱞ ᱟᱠᱟᱱᱟ ᱢᱮᱱᱟ? ᱥᱤᱵᱤᱞ ᱟᱠᱟᱱᱟ᱾ ᱥᱤᱵᱤᱞ ᱟᱠᱟᱱᱟ? ᱦᱮᱸ, ᱞᱟᱹᱭ ᱫᱟᱠᱚ ᱥᱤᱵᱤᱞ ᱟᱠᱟᱱᱟ ᱪᱮᱛᱟ? ᱥᱤᱵᱤᱞ ᱟᱠᱟᱱᱟ᱾ ᱥᱤᱵᱤᱞᱟ᱾ ᱥᱤᱵᱤᱞ ᱠᱟᱱᱟ? ᱥᱤᱵᱤᱞ ᱠᱟᱱᱟ᱾ ᱦᱮᱸ, ᱦᱟᱱᱛᱮ ᱨᱮ ᱜᱚᱲᱚᱢ ᱠᱚᱲᱟ ᱫᱚ ᱚᱱᱛᱮ ᱨᱮ ᱫᱩᱲᱩᱵ ᱮᱱ ᱛᱟᱵᱚᱱᱟ, ᱵᱟᱭ ᱢᱮᱥᱟᱜᱼᱟ, ᱟᱫᱚ ᱵᱟᱭ ᱥᱤᱵᱤᱞ ᱞᱤᱧᱟ ᱯᱮ᱾ ᱵᱟᱹᱵᱩ, ᱵᱟᱝ, ᱵᱟᱹᱵᱩ, ᱵᱟᱝ ᱠᱟᱱᱟ᱾ ᱮᱭ ᱡᱚᱢ ᱵᱤᱱ᱾ ᱫᱟᱫᱟ᱾ ᱟᱨᱚ ᱫᱟᱜ ᱠᱚ ᱮᱢᱟ ᱞᱟᱝᱟ ᱥᱮ? ᱥᱤᱵᱤᱞ ᱠᱟᱱᱟ᱾ ᱟᱹᱰᱤ ᱡᱩᱛ, ᱟᱹᱰᱤ ᱡᱩᱛ ᱥᱤᱵᱤᱞ ᱠᱟᱱᱟ ᱞᱟᱹᱭ ᱫᱟᱠᱚ᱾ ᱵᱷᱟᱭᱟ ᱫᱚ ᱵᱟᱭ ᱦᱮᱡ ᱞᱮᱱᱟ᱾ ᱟᱵᱚ ᱵᱚᱱ ᱡᱚᱢ ᱠᱮᱫᱟ᱾ ᱦᱚᱦᱚᱣᱟᱫᱮᱭᱟᱹᱧ ᱵᱟᱨ ᱫᱷᱟᱣ ᱛᱮ, ᱛᱟᱺᱜᱤ ᱠᱟᱱ ᱛᱟᱞᱮᱭᱟ ᱪᱩᱨᱠᱟᱹ ᱵᱟᱵᱟ ᱪᱩᱨᱠᱟᱹ ᱫᱚ᱾ ᱫᱮ, ᱱᱚᱣᱟ ᱜᱤᱧ ᱛᱟᱺᱜᱤ ᱠᱟᱜ ᱛᱟᱯᱮᱭᱟ᱾ ᱱᱚᱣᱟ ᱜᱮᱢ ᱛᱟᱺᱜᱤ ᱠᱟᱫᱟ? ᱫᱟᱠᱟ ᱡᱚᱢ ᱢᱮᱥᱮ᱾ ᱫᱚᱦᱚᱭ ᱢᱮ, ᱫᱚᱦᱚᱭ ᱢᱮ᱾ ᱫᱚᱦᱚᱭ ᱢᱮ᱾ ᱥᱩᱨ ᱨᱮ ᱫᱚᱦᱚᱭ ᱢᱮ, ᱱᱚᱣᱟ ᱫᱷᱟᱨᱮ᱾ ᱟᱹᱰᱤ ᱴᱮᱥᱴᱤ ᱵᱩᱡᱷᱟᱹᱜ ᱠᱟᱱᱟ, ᱟᱹᱰᱤ ᱥᱤᱵᱤᱞ᱾ ᱦᱮᱸ, ᱫᱟᱠᱟ ᱫᱚᱞᱮ ᱡᱚᱢ ᱠᱩᱲᱟᱹᱣ ᱠᱮᱫᱟ, ᱚᱱᱛᱮ ᱨᱮᱦᱚᱸ ᱵᱤᱴᱤᱭ ᱡᱚᱢ ᱠᱮᱫᱟ, ᱱᱩᱭᱟᱜ ᱦᱚᱸ ᱡᱚᱢ ᱠᱩᱲᱟᱹᱣ ᱦᱩᱭᱮᱱ ᱛᱟᱭᱟ᱾ ᱤᱧ ᱫᱚ ᱟᱹᱵᱩᱜ ᱩᱛᱟᱹᱨ ᱟᱠᱟᱱᱟᱹᱧ ᱡᱚᱢ ᱠᱩᱲᱟᱹᱣ ᱠᱟᱛᱮᱫ᱾ ᱟᱨ ᱟᱹᱞᱤᱧ ᱵᱤᱴᱤ ᱛᱟᱹᱞᱤᱧ ᱫᱚ ᱱᱚᱣᱟ ᱫᱷᱟᱨᱮ, ᱱᱩᱭ ᱫᱚ ᱵᱟᱭ ᱡᱚᱢᱟᱭ, ᱵᱤᱴᱤ ᱛᱟᱹᱞᱤᱧ ᱫᱚ ᱱᱚᱣᱟ ᱫᱷᱟᱨᱮ ᱞᱤᱧ ᱫᱩᱲᱩᱵ ᱟᱠᱟᱱᱟᱞᱤᱧ᱾ ᱢᱟ ᱛᱟᱦᱚᱞᱮ ᱵᱞᱚᱜ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱱᱟᱣᱟ ᱠᱚᱯᱮ ᱦᱮᱡ ᱟᱠᱟᱱᱟ, ᱥᱟᱵᱥᱠᱨᱟᱭᱤᱵ ᱛᱟᱵᱚᱱ ᱯᱮ᱾ ᱟᱫᱚ ᱵᱟᱹᱧ ᱡᱚᱢᱟ᱾ ᱢᱟ ᱛᱟᱦᱚᱞᱮ ᱱᱟᱯᱟᱭ ᱛᱮ ᱛᱟᱦᱮᱱ ᱯᱮ᱾ ᱢᱩᱪᱟᱹᱫ ᱡᱚᱦᱟᱨ, ᱡᱚᱦᱟᱨ ᱟᱠᱚᱣᱟᱢ ᱥᱮᱢ ᱡᱚᱢ ᱫᱟ? ᱡᱚᱦᱟᱨ᱾ ᱢᱟ ᱢᱩᱪᱟᱹᱫ ᱡᱚᱦᱟᱨ, ᱟᱢ ᱡᱚᱦᱟᱨ ᱟᱠᱚ ᱢᱮ᱾ ᱡᱚᱦᱟᱨ᱾ ᱱᱟᱛᱮ ᱠᱷᱚᱱ ᱱᱟᱛᱮ, ᱱᱚᱣᱟ ᱫᱷᱟᱨᱮ ᱦᱤᱡᱩᱜ ᱢᱮ, ᱱᱚᱣᱟ ᱫᱷᱟᱨᱮ᱾ ᱞᱟᱹᱭ ᱢᱮ, ᱱᱟᱯᱟᱭ ᱛᱮ ᱛᱟᱦᱮᱱ, ᱱᱟᱯᱟᱭ ᱜᱮ ᱛᱟᱦᱮᱱ ᱯᱮ᱾ ᱟᱢ ᱦᱚᱸ ᱞᱟᱹᱭ ᱢᱮ, ᱱᱚᱰᱮ ᱠᱷᱚᱱ, ᱱᱚᱰᱮ ᱠᱷᱚᱱ, ᱱᱚᱰᱮ ᱠᱷᱚᱱ᱾ ᱡᱚᱦᱟᱨ ᱜᱮ ᱛᱟᱦᱮᱱ ᱠᱚ᱾ ᱦᱮᱸ, ᱱᱟᱯᱟᱭ ᱜᱮ ᱛᱟᱦᱮᱱ ᱯᱮ᱾ ᱱᱟᱯᱟᱭ ᱜᱮ ᱛᱟᱦᱮᱱ ᱯᱮ᱾ ᱜᱟᱯᱟ ᱵᱚᱱ ᱧᱟᱯᱟᱢᱟ᱾ ᱜᱟᱯᱟ ᱵᱚᱱ ᱧᱟᱯᱟᱢᱟ᱾ ᱱᱟᱣᱟ ᱵᱞᱚᱜ ᱨᱮ᱾ ᱜᱟᱯᱟ ᱨᱮᱱᱟᱜ ᱵᱞᱚᱜ ᱨᱮ ᱟᱨᱦᱚᱸ ᱫᱚᱦᱲᱟ ᱵᱚᱱ ᱧᱟᱯᱟᱢᱟ᱾ ᱢᱟ ᱛᱟᱦᱞᱮ ᱢᱩᱪᱟᱹᱫ᱾